ᱞᱳᱦᱟᱨ ᱫᱟᱫᱟ ᱛᱟᱹᱠᱤᱱ᱾ ᱦᱮᱸ, ᱱᱩᱠᱤᱱ ᱫᱚ ᱟᱹᱰᱤ ᱱᱟᱯᱟᱭ ᱠᱤᱱ ᱮᱱᱮᱡᱼᱟ ᱛᱟᱵᱚᱱ᱾ ᱟᱨ ᱪᱮᱫ ᱞᱮᱠᱟ ᱵᱩᱡᱷᱟᱹᱜ ᱠᱟᱱᱟ, ᱞᱟᱹᱭ ᱧᱚᱜ ᱵᱤᱱ? ᱟᱹᱰᱤ ᱵᱮᱥ, ᱦᱮᱸ? ᱴᱷᱤᱠ ᱜᱮᱭᱟ, ᱪᱟᱢᱯᱤᱭᱟᱱᱚᱜ ᱢᱟ ᱱᱤᱭᱟᱹ ᱫᱷᱟᱣ, ᱦᱮᱸ? ᱯᱩᱨᱟᱹ ᱠᱩᱨᱩᱢᱩᱴᱩ ᱪᱷᱩᱴᱟᱹᱣ ᱢᱟ, ᱦᱮᱸ? ᱴᱷᱤᱠ, ᱴᱷᱤᱠ ᱜᱮᱭᱟ, ᱟᱹᱰᱤ ᱵᱮᱥ ᱫᱷᱟᱨᱟ ᱮᱱᱮᱡ ᱢᱟ, ᱦᱮᱸ? ᱴᱷᱤᱠ ᱜᱮᱭᱟ, ᱪᱟᱢᱯᱤᱭᱟᱱᱚᱜ ᱢᱟ ᱱᱚᱣᱟ ᱯᱷᱤᱞᱰ ᱠᱷᱚᱱ, ᱦᱮᱸ ᱥᱮ? ᱯᱩᱨᱟᱹ ᱠᱳᱥᱤᱥ ᱢᱟ ᱱᱟᱯᱟᱭ ᱫᱷᱟᱨᱟ, ᱦᱮᱸ? ᱥᱚᱢᱤᱨ ᱢᱩᱨᱢᱩ, ᱴᱷᱤᱠᱟᱹ ᱟᱠᱟᱫ ᱠᱤᱱ ᱜᱮᱭᱟ ᱯᱮ ᱛᱟᱵᱚᱱ᱾ विश्वनाथ भीम फ्रीस्टाइल को क्लियर करने के लिए कोशिश अच्छी टर्न यहाँ पर। इस बार मार मार को क्लियर करना चाहा और इस बार trying to control the ball, Bhim trying to और यहाँ पर सेफ गोल। ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱤᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱠᱟᱱᱟ ᱛᱟᱵᱚᱱ ᱟᱞᱮ ᱟᱹᱛᱩ ᱢᱮᱱᱫᱚ ᱱᱟᱨᱟᱱᱯᱩᱨ, ᱡᱟᱦᱟᱸ ᱱᱟᱜ ᱛᱟᱵᱚᱱ ᱯᱷᱩᱴᱵᱚᱞ ᱴᱩᱨᱱᱟᱢᱮᱱᱴ ᱪᱟᱹᱞᱩ ᱟᱠᱟᱱᱟ ᱦᱚᱞᱟ ᱠᱷᱚᱱ᱾ ᱛᱮᱦᱮᱧ ᱱᱟᱜ ᱛᱟᱵᱚᱱ ᱫᱚᱥᱟᱨ ᱫᱤᱱ ᱠᱟᱱᱟ᱾ ᱛᱚ ᱧᱮᱞᱮᱫᱼᱟ ᱱᱟᱜ ᱟᱵᱚ ᱱᱚᱣᱟ ᱛᱮᱦᱮᱧᱟᱜ ᱵᱷᱤᱰᱤᱭᱳ ᱱᱟᱜ ᱛᱟᱵᱚᱱ ᱪᱟᱢᱯᱤᱭᱟᱱᱥ ᱴᱨᱚᱯᱷᱤ ᱱᱟᱜ ᱛᱟᱵᱚᱱ ᱦᱟᱛᱟᱣᱮᱫᱼᱟ, ᱢᱮᱱᱫᱚ ᱚᱠᱚᱭ ᱱᱟᱜ ᱛᱟᱵᱚᱱ ᱣᱤᱱᱟᱨᱥ ᱴᱤᱢ ᱱᱟᱜ ᱮ ᱵᱮᱱᱟᱜ ᱠᱟᱱᱟ᱾ ᱟᱨ ᱫᱮᱠᱷᱟᱣ ᱵᱚᱱ ᱠᱟᱹᱱᱟᱹᱧ ᱛᱮᱦᱮᱧ ᱪᱮᱫ ᱞᱮᱠᱟ ᱱᱟᱜ ᱠᱚ ᱵᱷᱤᱲ ᱵᱷᱟᱲᱚᱜ ᱠᱟᱱᱟ, ᱚᱠᱟ ᱞᱮᱠᱟ ᱫᱤᱥᱚᱢ ᱦᱚᱲ ᱠᱚ ᱱᱟᱜ ᱠᱚ ᱡᱟᱨᱣᱟ ᱠᱟᱱᱟ, ᱚᱠᱟ ᱞᱮᱠᱟ ᱮᱱᱮᱡ ᱠᱚ ᱱᱟᱜ ᱦᱩᱭ ᱥᱟᱹᱛᱚᱜ ᱠᱟᱱᱟ᱾ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱯᱷᱩᱴᱵᱚᱞ ᱮᱱᱮᱡ ᱯᱷᱤᱞᱰ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱛᱟᱵᱚᱱ, ᱛᱮᱦᱮᱧ ᱦᱚᱸ ᱢᱟᱱᱮ ᱯᱩᱨᱟᱹ ᱱᱚᱣᱟ ᱨᱳᱰ ᱫᱷᱟᱨᱮ ᱫᱷᱟᱨᱮ ᱛᱮ ᱯᱩᱨᱟᱹ ᱛᱟᱵᱚᱱ ᱵᱟᱭᱤᱠ ᱠᱚ ᱯᱩᱨᱟᱹ ᱯᱮᱨᱮᱡ ᱟᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ ᱯᱩᱨᱟᱹ ᱦᱟᱱᱮ ᱦᱟᱱᱛᱮ ᱦᱟᱱᱮ ᱢᱟᱹᱠᱲᱤ ᱜᱷᱟᱹᱴᱤ ᱦᱟᱱᱮ ᱦᱟᱱᱛᱮ ᱛᱟᱵᱚᱱ ᱯᱩᱨᱟᱹ ᱪᱮᱛᱟᱱ ᱫᱷᱟᱹᱵᱤᱡ ᱥᱟᱭᱤᱰ ᱠᱚᱛᱮ ᱱᱚᱝᱠᱟ ᱠᱚᱛᱮ ᱛᱟᱵᱚᱱ ᱢᱮᱱᱟᱜ ᱟᱠᱟᱫᱼᱟ ᱵᱟᱭᱤᱠ ᱠᱚ᱾ ᱱᱚᱝᱠᱟᱛᱮ ᱟᱹᱰᱤ ᱥᱚᱠᱛᱚ ᱜᱮ ᱱᱟᱜ ᱵᱷᱤᱲ ᱠᱚᱫᱚ ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱯᱮᱨᱮᱡ ᱥᱟᱦᱟ ᱠᱚᱵᱚ ᱧᱮᱞ ᱠᱷᱟᱱ ᱫᱚ ᱛᱟᱵᱚᱱ ᱱᱚᱝᱠᱟᱛᱮ ᱵᱟᱭᱤᱠ ᱠᱚ ᱯᱩᱨᱟᱹ ᱯᱮᱨᱮᱡ ᱟᱠᱟᱱᱟ ᱦᱟᱱᱟ ᱫᱷᱟᱨᱮ ᱫᱷᱟᱨᱮ ᱠᱚᱛᱮ ᱜᱚᱴᱟ ᱛᱟᱵᱚᱱ ᱱᱚᱝᱠᱟᱛᱮ᱾ ᱟᱨ ᱱᱚᱜᱼᱚᱭ ᱱᱚᱣᱟ ᱥᱟᱭᱤᱰ ᱠᱚ ᱦᱟᱱᱛᱮ ᱱᱟᱜ ᱛᱟᱵᱚᱱ ᱢᱮᱱᱟᱜ ᱟᱠᱟᱫ ᱜᱮᱨᱮᱡᱽ ᱠᱚ, ᱱᱚᱣᱟ ᱠᱚᱨᱮ ᱯᱩᱨᱟᱹ ᱫᱚᱦᱚ ᱯᱮᱨᱮᱡ ᱟᱠᱟᱫᱼᱟ ᱠᱚ ᱯᱩᱨᱟᱹ ᱱᱚᱣᱟ ᱢᱮᱱ ᱨᱳᱰ ᱥᱟᱭᱤᱰ ᱠᱚᱛᱮ ᱛᱟᱵᱚᱱ ᱯᱩᱨᱟᱹ᱾ ᱟᱫᱚ ᱚᱱᱠᱟ ᱱᱟᱜ ᱠᱚ ᱫᱚᱦᱚ ᱠᱟᱜ ᱠᱟᱱᱟ ᱫᱤᱥᱚᱢ ᱦᱚᱲ ᱠᱚ᱾ ᱵᱤᱫᱩ ᱪᱟᱸᱫᱟᱱ ᱚᱞ ᱤᱛᱩᱱ ᱟᱥᱲᱟ ᱱᱟᱨᱟᱱᱯᱩᱨ᱾ ᱧᱮᱞ ᱫᱟᱲᱮᱭᱟᱜ ᱠᱟᱱ ᱜᱮᱭᱟ ᱯᱮ᱾ ᱡᱚᱥ ᱚᱞᱪᱤᱠᱤ 2025 ᱥᱟᱨ ᱠᱚ ᱥᱟᱹᱜᱩᱱ ᱠᱚ ᱥᱟᱨᱱᱟ ᱫᱷᱚᱨᱚᱢ ᱢᱩᱨᱛᱤ ᱞᱟᱹᱭ᱾ ᱱᱚᱰᱮᱱᱟᱜ ᱛᱟᱵᱚᱱ ᱯᱩᱨᱟᱹ ᱱᱚᱰᱮᱱᱟᱜ ᱞᱟᱴᱷᱟ ᱩᱛᱟᱹᱨ ᱟᱠᱟᱱᱟ ᱛᱟᱵᱚᱱ ᱟᱞᱮ ᱟᱹᱛᱩ ᱵᱤᱫᱩ ᱪᱟᱸᱫᱟᱱ ᱚᱞ ᱤᱛᱩᱱ ᱟᱥᱲᱟ ᱱᱟᱨᱟᱭᱚᱱᱯᱩᱨ ᱯᱟᱦᱴᱟ ᱥᱮᱫ ᱠᱷᱚᱱ᱾ ᱟᱨ ᱱᱚᱜᱼᱚ ᱱᱚᱝᱠᱟ ᱫᱤᱥᱚᱢ ᱦᱚᱲ ᱠᱚᱫᱚ ᱯᱩᱨᱟᱹ ᱱᱟᱜ ᱠᱚ ᱥᱚᱠᱛᱚ ᱯᱮᱨᱮᱡ ᱟᱠᱟᱱᱟ ᱛᱟᱵᱚᱱ ᱧᱮᱧᱮᱞ ᱵᱟᱠᱷᱨᱟ ᱛᱮ, ᱟᱯᱮ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱠᱚ ᱯᱮᱨᱮᱡ ᱟᱠᱟᱱᱟ ᱛᱟᱵᱚᱱ᱾ ᱟᱹᱰᱤ ᱱᱟᱯᱟᱭ ᱜᱮ ᱚᱱᱠᱟ ᱫᱚ ᱢᱮᱪ ᱠᱚᱫᱚ ᱪᱟᱹᱞᱩ ᱟᱠᱟᱱᱟ᱾ ᱱᱚᱜᱼᱚ ᱱᱚᱣᱟ ᱦᱚᱨ ᱫᱷᱟᱨᱮ ᱫᱷᱟᱨᱮ ᱠᱚᱛᱮ ᱱᱚᱝᱠᱟ ᱠᱚᱛᱮ ᱯᱩᱨᱟᱹ ᱢᱮᱱᱟᱜ ᱟᱠᱟᱫ ᱠᱚᱣᱟ ᱦᱚᱲ ᱠᱚᱫᱚ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ᱾ ᱫᱷᱟᱨᱮ ᱫᱷᱟᱨᱮ ᱛᱮᱱᱟᱜ ᱢᱮᱱᱟᱜ ᱟᱠᱟᱫ ᱠᱚᱣᱟ ᱛᱟᱵᱚᱱ, ᱟᱨ ᱚᱱᱛᱮ ᱠᱷᱚᱱᱟᱜ ᱢᱮᱪ ᱠᱚᱫᱚ ᱠᱚ ᱧᱮᱞᱮᱫᱼᱟ᱾ ᱱᱚᱝᱠᱟ ᱜᱮ ᱰᱤᱭᱩᱴᱤ ᱠᱟᱱ ᱛᱟᱵᱚ᱾ ᱟᱨ ᱱᱚᱜᱼᱚ ᱱᱚᱝᱠᱟ ᱛᱟᱵᱚᱱ ᱢᱟᱱᱮ ᱯᱩᱨᱟᱹ ᱧᱮᱧᱮᱞ ᱠᱚᱫᱚ ᱠᱚ ᱦᱮᱡ ᱟᱠᱟᱱᱟ, ᱯᱩᱨᱟᱹ ᱟᱹᱰᱤ ᱥᱚᱠᱛᱚ ᱜᱮ ᱦᱮᱱᱟᱜ ᱛᱟᱵᱚᱱ ᱫᱤᱥᱚᱢ ᱦᱚᱲ ᱠᱚᱫᱚ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱱᱚᱣᱟ ᱯᱩᱨᱵᱚ ᱥᱟᱦᱟ, ᱱᱚᱣᱟ ᱜᱚᱰᱟ ᱠᱷᱚᱱᱟᱜ ᱯᱩᱨᱵᱚ ᱥᱟᱦᱟ ᱛᱟᱵᱚᱱ ᱱᱚᱛᱮ ᱠᱚᱨᱮ ᱯᱩᱨᱟᱹ ᱠᱚ ᱯᱮᱨᱮᱡ ᱟᱠᱟᱱᱟ, ᱯᱩᱨᱟᱹ ᱪᱟᱹᱨᱤ ᱫᱷᱟᱨᱮ ᱛᱟᱵᱚᱱ᱾ ᱟᱨ ᱟᱜᱟᱛ ᱠᱷᱚᱱ ᱠᱚ ᱦᱮᱡ ᱟᱠᱟᱱᱟ, ᱢᱟᱱᱮ ᱴᱤᱠᱤᱴ ᱠᱚᱦᱚᱸ ᱛᱟᱵᱚᱱ ᱵᱟᱠᱚ ᱧᱟᱢ ᱟᱠᱟᱫᱼᱟ᱾ ᱟᱹᱰᱤ ᱫᱩᱠ ᱵᱩᱡᱷᱟᱹᱜ ᱠᱟᱱᱟ, ᱩᱱᱟᱹᱜ ᱟᱬᱜᱟᱛ ᱠᱷᱚᱱ ᱠᱚ ᱦᱮᱡ ᱟᱠᱟᱱᱟ᱾ ᱛᱟᱨᱟ ᱧᱮᱧᱮᱞ ᱵᱟᱠᱷᱨᱟ ᱛᱮ ᱟᱹᱰᱤ ᱱᱟᱯᱟᱭ ᱱᱟᱯᱟᱭ ᱴᱤᱢ ᱠᱚ ᱥᱮ ᱯᱞᱮᱭᱟᱨ ᱠᱚ ᱥᱮ ᱯᱩᱨᱟᱹ ᱢᱟᱱᱮ ᱟᱬᱜᱟᱛ ᱠᱷᱚᱱ ᱠᱚ ᱦᱮᱡ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱢᱮᱪ ᱠᱚᱫᱚ ᱪᱟᱹᱞᱩ ᱟᱠᱟᱱᱟ ᱟᱹᱰᱤ ᱱᱟᱯᱟᱭ ᱜᱮ᱾ ᱛᱚ ᱴᱷᱤᱠ ᱜᱮᱭᱟ, ᱱᱤᱛᱚᱜ ᱚᱱᱟ ᱵᱷᱤᱛᱤᱨ ᱥᱮᱫ ᱦᱟᱸᱜ ᱵᱚ ᱵᱚᱞᱚᱱᱟ ᱟᱨ ᱦᱟᱸᱜ ᱵᱚ ᱧᱮᱞᱮᱫᱼᱟ ᱡᱮ ᱛᱤᱱᱟᱹᱜ ᱜᱟᱱ ᱢᱮᱪ ᱠᱚ ᱥᱟᱨᱮᱡ ᱟᱠᱟᱱᱟ ᱟᱨ ᱚᱠᱚᱭ ᱦᱟᱸᱜ ᱛᱟᱵᱚᱱ ᱪᱟᱢᱯᱤᱭᱟᱱ ᱴᱤᱢ ᱦᱟᱸᱜ ᱮ ᱵᱮᱱᱟᱜ ᱠᱟᱱᱟ᱾ ᱟᱨ ᱱᱚᱜᱼᱚ ᱱᱚᱝᱠᱟ ᱵᱷᱤᱲ ᱠᱚᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱥᱚᱠᱛᱚ ᱵᱷᱤᱲ ᱛᱟᱵᱚᱱ᱾ ᱯᱩᱨᱟᱹ ᱱᱚᱣᱟ ᱴᱤᱠᱤᱴ ᱢᱮᱱᱫᱚ ᱛᱟᱵᱚᱱ ᱛᱚ ᱪᱮᱭᱟᱨ ᱥᱟᱦᱟ ᱱᱚᱛᱮ ᱠᱚ ᱯᱩᱨᱟᱹ ᱱᱟᱜ ᱠᱚ ᱯᱮᱨᱮᱡ ᱟᱠᱟᱱᱟ ᱛᱟᱵᱚᱱ᱾ ᱟᱨ ᱱᱚᱝᱠᱟ ᱠᱚᱛᱮ ᱛᱟᱵᱚᱱ ᱴᱤᱠᱤᱴ ᱥᱤᱥᱴᱮᱢ ᱢᱮᱱᱟᱜ ᱟᱠᱟᱫ, ᱪᱮᱭᱟᱨ ᱱᱚᱝᱠᱟ ᱛᱮᱦᱚᱸ ᱯᱩᱨᱟᱹ ᱯᱮᱨᱮᱡ, ᱟᱨ ᱦᱟᱱᱛᱮ ᱦᱟᱱᱟ ᱢᱩᱪᱟᱹᱫ ᱫᱷᱟᱹᱵᱤᱡ ᱛᱟᱵᱚᱱ᱾ ᱟᱨ ᱱᱚᱣᱟ ᱥᱟᱦᱟ ᱱᱚᱝᱠᱟ ᱛᱮ ᱯᱩᱨᱟᱹ ᱯᱮᱨᱮᱡ, ᱚᱱᱟ ᱛᱤᱸᱜᱩ ᱩᱛᱟᱹᱨᱚᱜ ᱠᱟᱱᱟ ᱠᱚ, ᱚᱱᱟ ᱠᱚᱨᱮ ᱵᱟᱠᱚ ᱧᱮᱞ ᱧᱟᱢᱮᱫᱼᱟ ᱵᱩᱡᱷᱟᱹᱜ ᱠᱟᱱᱟ᱾ ᱟᱨ ᱮᱱᱮᱡ ᱫᱚ ᱱᱟᱜ ᱛᱟᱵᱚᱱ ᱪᱟᱹᱞᱩ ᱟᱠᱟᱱᱟ ᱱᱚᱰᱮ ᱟᱹᱰᱤ ᱱᱟᱯᱟᱭ ᱜᱮ᱾ ᱥᱮᱢᱤ ᱯᱷᱟᱭᱱᱟᱞ ᱢᱮᱪ ᱪᱟᱹᱞᱩ ᱟᱠᱟᱱᱟ, ᱟᱹᱰᱤ ᱱᱟᱯᱟᱭ ᱜᱮᱯᱮ ᱧᱮᱞ ᱫᱟᱲᱮᱭᱟᱜ ᱠᱟᱱᱟ ᱛᱟᱵᱚᱱ᱾ ᱦᱚᱸ ᱴᱷᱤᱠᱟᱹ ᱟᱠᱟᱫ ᱠᱤᱱ ᱜᱮᱭᱟ ᱯᱮ ᱛᱟᱵᱚᱱ᱾ ᱱᱚᱰᱮ ᱱᱟᱦᱟᱜ ᱛᱟᱵᱚᱱ ᱠᱤᱱ ᱦᱮᱡ ᱟᱠᱟᱱᱟ ᱧᱮᱧᱮᱞ, ᱯᱷᱩᱴᱵᱚᱞ ᱮᱱᱮᱡ ᱧᱮᱞ ᱠᱤᱱ ᱦᱮᱡ ᱟᱠᱟᱱᱟ ᱪᱮ ᱥᱟᱨ? ᱧᱮᱧᱮᱞ ᱠᱤᱱ ᱦᱮᱡ ᱟᱠᱟᱱᱟ, ᱦᱮᱸ ᱥᱮ? ᱦᱳᱭ, ᱡᱟᱢᱥᱮᱫᱽᱯᱩᱨ ᱠᱷᱚᱱᱟᱜ ᱠᱤᱱ ᱛᱟᱵᱚᱱ ᱠᱤᱱ ᱮᱱᱮᱡ ᱵᱟᱲᱟᱭᱟ ᱯᱷᱩᱴᱵᱚᱞ ᱢᱮᱪ ᱱᱟᱠᱤᱱ᱾ ହେଇପାରେ ବିଶାଲ ବଲ୍ ବନ୍ଦ କଲେ। ଆକର୍ଷଣୀୟ ସଟ୍, କିନ୍ତୁ ଟାର୍ଗେଟ ମଧ୍ୟରେ ବଲକୁ ରଖିପାରିନଥିଲେ। ଏଇ ଯେ ଫ୍ରେମ୍, ପ୍ରସ୍ଥ 7.32 ମିଟର, ଉଚ୍ଚତା 2.44 ମିଟର। ଏଇ ᱯᱩᱨᱟᱹ ᱛᱟᱲᱟᱛᱟᱲᱤ ᱛᱟᱵᱚᱱ ᱥᱮᱢᱤᱯᱷᱟᱭᱱᱟᱞ ᱢᱮᱪ ᱪᱟᱹᱞᱩ ᱟᱠᱟᱱᱟ᱾ ᱟᱹᱰᱤ ᱢᱟᱱᱮ ᱵᱷᱮᱜᱟᱨ ᱠᱚ ᱪᱷᱩᱴᱟᱹᱣ ᱟᱠᱟᱱᱟ ᱛᱟᱵᱚᱱ ᱱᱩᱠᱩ ᱰᱩᱢ ᱡᱟᱦᱟᱱᱟᱜ ᱛᱟᱵᱚᱱ ᱮᱥᱤ ᱵᱞᱚᱠ ᱴᱮᱞᱠᱳ ᱴᱤᱢ ᱠᱟᱱᱟ ᱠᱚ ᱱᱩᱠᱩ, ᱡᱟᱦᱟᱸ ᱯᱩᱸᱰ ᱡᱟᱹᱨᱥᱤ ᱠᱚ ᱱᱟᱜ ᱯᱮ ᱧᱮᱞᱮᱫ ᱠᱚᱣᱟ ᱛᱟᱵᱚᱱ᱾ ᱟᱨ ᱡᱟᱦᱟᱱᱟᱜ ᱛᱟᱵᱚᱱ ᱱᱩᱠᱩ ᱚᱱᱮ କ୍ରୀଡ଼ାର ପରାକାଷ୍ଠାକୁ ପ୍ରଦର୍ଶନ କରିଛନ୍ତି। ଏଠାରେ ତୀବ୍ର ଡ୍ରିବଲ କରିଛନ୍ତି ମୁର୍ମୁ ସ୍ପୋର୍ଟିଂ ଟିମ୍ ପକ୍ଷରୁ whistle. It's a foul. Infringement of law. ᱟᱹᱰᱤ ᱢᱟᱨᱟᱝ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱪᱟᱹᱞᱩ ᱟᱠᱟᱱᱟ ᱡᱟᱦᱟᱱᱟᱜ ᱛᱟᱵᱚᱱ ᱱᱚᱣᱟ ᱯᱷᱩᱴᱵᱚᱞ ᱢᱮᱪ᱾ ᱡᱟᱦᱟᱱᱟᱜ ᱛᱟᱵᱚᱱ ᱠᱚ ᱯᱩᱸᱰ ᱡᱟᱹᱨᱥᱤ ᱨᱮᱵᱚ ᱧᱮᱞᱮᱫ ᱠᱚᱣᱟ, ᱱᱩᱠᱩ ᱫᱚ ᱮᱥᱤ ᱵᱞᱚᱠ ᱴᱮᱞᱠᱳ ᱴᱤᱢ, ᱟᱨ ᱡᱟᱦᱟᱸ ᱛᱟᱵᱚᱱ ᱱᱩᱠᱩ ᱟᱨᱟᱜ ᱯᱮᱱᱴ ᱡᱟᱹᱨᱥᱤ ᱛᱟᱵᱚᱱ ᱱᱩᱠᱩ ᱱᱟᱜ ᱯᱮ ᱧᱮᱞᱮᱫ ᱠᱚᱣᱟ, ᱱᱩᱠᱩ ᱫᱚ ᱢᱩᱨᱢᱩ ᱥᱯᱳᱨᱴᱤᱝ ᱰᱤᱵᱷᱤᱮᱢ᱾ ᱱᱚᱣᱟ ᱫᱚ ᱱᱟᱜ ᱥᱮᱢᱤᱯᱷᱟᱭᱱᱟᱞ ᱢᱮᱪ ᱠᱟᱱᱟ᱾ ᱱᱟᱯᱟᱭ ᱰᱨᱤᱵᱞᱤᱝ, ᱵᱤᱠᱨᱚᱢ ᱡᱚᱡᱚᱢ ᱯᱟᱦᱴᱟ ᱠᱷᱚᱱ ᱛᱮᱡᱽ ᱨᱟᱯᱛᱟᱨ ᱨᱮ ᱵᱚᱞ ᱠᱤᱱ ᱰᱨᱤᱵᱞ ᱟᱠᱟᱫᱮᱭᱟ᱾ ᱳ ᱢᱟᱭ ᱜᱚᱰ! क्या कमाल का मुकाबला, हाई वोल्टेज मुकाबला। गोलकीपर बुद्धेश्वर यहाँ पर फुल प्रेस। ᱚᱠᱚᱭᱟᱜ ᱥᱟᱹᱨᱤ ᱠᱟᱱᱟ? कहा जाता है, सपने उन्हीं के पूरे होते हैं जिनके सपनों में जान होती है। सपने उन्हीं के पूरे होते हैं जिनके सपनों में जान होती है। सिर्फ पंखों से कुछ नहीं होता जनाब, क्योंकि हौसलों से उड़ान होती है और उड़ान भरने के लिए तैयारी एक बड़ी समृद्धि एफसी, ᱢᱩᱠᱮᱥ ᱠᱩᱢᱟᱨ ᱜᱤᱨᱤ ᱜᱚᱢᱠᱮ ᱛᱟᱹᱠᱤᱱ ᱱᱚᱣᱟ ᱴᱤᱢ ᱠᱤᱱ ᱟᱹᱜᱩ ᱟᱠᱟᱫ ᱥᱚᱢᱨᱤᱫᱷᱤ ᱮᱯᱷᱥᱤ᱾ ᱯᱷᱟᱭᱱᱟᱞ ᱢᱩᱠᱟᱵᱞᱟ ᱞᱟᱹᱜᱤᱫ ᱛᱮ ᱥᱚᱢᱨᱤᱫᱷᱤ ᱮᱯᱷᱥᱤ ᱥᱟᱯᱲᱟᱣ ᱨᱮᱵᱤᱱ ᱛᱟᱦᱮᱱᱟ᱾ ᱢᱮᱱᱠᱷᱟᱱ ᱛᱮᱦᱮᱧ ᱟᱨ ᱢᱤᱫᱴᱮᱱ ᱱᱟᱯᱟᱭ ᱫᱤᱱ ᱠᱟᱱᱟ ᱡᱮ ᱥᱚᱢᱨᱤᱫᱷᱤ ᱮᱯᱷᱥᱤ ᱨᱤᱱᱤᱡ ᱳᱱᱟᱨ ᱡᱟᱦᱟᱸᱭ ᱢᱩᱠᱮᱥ ᱜᱤᱨᱤᱭᱟᱜ ᱛᱮᱦᱮᱧ ᱵᱟᱯᱞᱟ ᱢᱟᱦᱟ ᱠᱟᱱᱟ, ᱣᱮᱰᱤᱝ ᱮᱱᱤᱵᱷᱟᱨᱥᱟᱨᱤ, ᱥᱟᱶ ᱥᱟᱶᱛᱮ ᱛᱮᱦᱮᱧ ᱟᱨ ᱢᱤᱫᱴᱮᱱ ᱦᱚᱸ ᱫᱤᱱ ᱠᱟᱱᱟ, ᱤᱱᱴᱟᱨᱱᱮᱥᱱᱟᱞ ᱣᱤᱢᱮᱱᱥ ᱰᱮ, ବିଶ୍ୱ ମହିଳା ଦିବସ ଆଜି, ମହିଳାମାନଙ୍କ ପାଇଁ ଏକ ଗର୍ବର ଦିବସ। इस बार हेडर के माध्यम से गेंद को क्लियर करता हुआ रंगलाल मुर्मू, टीम के सेंटर डिफेंडर। जी बिल्कुल, लंबी रिलीज के साथ सुरक्षा पंक्ति में गेंद रोकते हुए टीम के कप्तान पास से, परंतु गेंद को डिफेंड करता हुआ यहाँ पर विशाल के लिए, विशाल ने गेंद को रोका है, तकनीक दिखाया, स्किल को दिखाया और उन्हें भली भांति पता है। Attack from the behind is the decision and you have to obey. चलिए, यहाँ पर फ्री किक का मौका को आजमाएंगे एसीबी टेल्को टीम के खिलाड़ी। मैच में कमबैक करने का एक सुनहरा मौका, परंतु किस प्रकार से गेंद को रिलीज करेंगे, ये देखना काफी मुश्किल होगा। तमाम दर्शक इस मैच को देखने के लिए दिल थाम के बैठे हैं। हाई वोल्टेज मुकाबला, और मैं कहना चाहूंगा, जिनका दिल की बीमारी हो, इस प्रकार का मैच को ना देखें। अगर हार्ट फेल हो जाए तो कमेटी इसका जिम्मेदारी नहीं लेगी। आग सूरज में होती है, जलना जमीं को पड़ता है। आग सूरज में होती है, जलना जमीं को पड़ता है। मोहब्बत निगाहों से होती है, तड़पना दिल को पड़ता है। खेल खिलाड़ी खेलते हैं, लेकिन दिल दर्शकों का धड़कता है। यही सिचुएशन है यहाँ पर। इस बार गेंद को क्लियर करने के लिए कोशिश, गेंद गई है टच लाइन से बाहर। थ्रो इन का मौका एसीबी टेल्को टीम के लिए और ᱛᱚ, ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱡᱟᱦᱟᱸ ᱛᱟᱵᱚᱱ ᱱᱚᱣᱟ ᱥᱮᱢᱤ ᱯᱷᱟᱭᱱᱟᱞ ᱢᱮᱪ ᱱᱟᱜ ᱯᱮ ᱧᱮᱞ ᱜᱮᱭᱟ ᱛᱟᱵᱚᱱ, ᱟᱹᱰᱤ ᱱᱟᱯᱟᱭ ᱜᱮ ᱱᱟᱜ ᱛᱟᱵᱚᱱ ᱮᱱᱮᱡ ᱠᱚᱫᱚ ᱦᱩᱭ ᱥᱟᱹᱛ ᱮᱱᱟ ᱥᱮᱢᱤ ᱯᱷᱟᱭᱱᱟᱞ ᱢᱮᱪ ᱨᱮᱱᱟᱜ ᱛᱟᱵᱚᱱ, ᱡᱟᱦᱟᱸ ᱛᱟᱵᱚᱱ 2024 ᱨᱮᱱ ᱪᱟᱢᱯᱤᱭᱚᱱ ᱴᱤᱢ ᱢᱮᱱᱫᱚ ᱮᱥᱤ ᱵᱞᱟᱠ ᱴᱮᱞᱠᱳ ᱱᱟᱜ ᱛᱟᱵᱚᱱ ᱵᱟᱦᱨᱮ ᱮᱱᱟᱭ, ᱟᱨ ᱡᱟᱦᱟᱸ ᱛᱟᱵᱚᱱ ᱢᱩᱨᱢᱩ ᱥᱯᱳᱨᱴᱤᱝ ᱰᱤᱵᱷᱤᱮᱢ ᱟᱨ ᱵᱟᱝ ᱛᱟᱵᱚᱱ ᱰᱤᱥᱤ ᱪᱟᱱᱰᱤᱞ ᱴᱤᱢ ᱛᱮ ᱱᱟᱦᱟᱜ ᱵᱚ ᱩᱯᱨᱩᱢᱮ ᱠᱟᱱᱟ᱾ ᱛᱚ ᱩᱱᱤ ᱱᱟᱦᱟᱜ ᱛᱟᱵᱚᱱ ᱯᱷᱟᱭᱱᱮᱞ ᱮᱱᱮᱡ ᱞᱟᱹᱜᱤᱫ ᱛᱟᱵᱚᱱ ᱫᱟᱣᱮ ᱧᱟᱢ ᱠᱮᱜᱼᱟ᱾ ᱟᱨ ᱵᱷᱤᱲ ᱠᱚ ᱛᱟᱵᱚᱱ ᱱᱚᱜᱼᱚ ᱱᱚᱝᱠᱟ ᱟᱹᱰᱤ ᱥᱚᱠᱛᱚ ᱜᱮ ᱱᱟᱦᱟᱜ ᱵᱷᱤᱲ ᱛᱟᱵᱚᱱ, ᱟᱯᱮ ᱯᱮ ᱧᱮᱞ ᱫᱟᱲᱮᱭᱟᱜ ᱠᱟᱱᱟ ᱱᱚᱣᱟ ᱥᱟᱭᱤᱰ ᱠᱚᱦᱚᱸ ᱧᱮᱞ ᱧᱚᱜ ᱯᱮ, ᱢᱟᱱᱮ ᱩᱱᱟᱹᱜ ᱥᱚᱠᱛᱚ ᱵᱷᱤᱲ, ᱢᱟᱱᱮ ᱱᱚᱛᱮ ᱫᱚ ᱱᱟᱦᱟᱜ ᱛᱟᱵᱚᱱ ᱯᱷᱨᱤ ᱜᱮ ᱱᱟᱦᱟᱜ ᱛᱟᱵᱚᱱ, ᱚᱛ ᱨᱮ ᱫᱩᱲᱩᱵ ᱠᱟᱛᱮ ᱦᱚᱸᱠᱚ ᱧᱮᱞᱟ ᱟᱨ ᱛᱤᱸᱜᱩ ᱠᱟᱛᱮ ᱦᱚᱸ ᱛᱟᱵᱚᱱ᱾ ᱟᱨ ᱱᱚᱣᱟ ᱥᱟᱭᱤᱰ ᱠᱚᱫᱚ ᱛᱟᱵᱚᱱ ᱱᱚᱛᱮ ᱠᱚᱫᱚ ᱪᱮᱭᱟᱨ ᱛᱮ ᱱᱟᱦᱟᱜ ᱢᱟᱱᱮ ᱴᱤᱠᱤᱴ ᱟᱛᱮ ᱱᱚᱣᱟ ᱠᱚ ᱧᱮᱞᱟ ᱛᱟᱵᱚᱱ᱾ ᱱᱚᱣᱟ ᱥᱟᱭᱤᱰ ᱠᱷᱚᱱ ᱛᱟᱵᱚᱱ, ᱱᱚᱛᱮ ᱠᱷᱚᱱ ᱛᱟᱵᱚᱱ ᱪᱮᱭᱟᱨ ᱨᱮ ᱴᱤᱠᱤᱴ ᱟᱛᱮ ᱛᱟᱵᱚᱱ ᱠᱚ ᱧᱮᱞ ᱫᱟᱲᱮᱭᱟᱜᱼᱟ ᱯᱷᱩᱴᱵᱚᱞ ᱮᱱᱮᱡ᱾ ᱟᱨ ᱱᱚᱣᱟ ᱥᱟᱭᱤᱰ ᱠᱷᱚᱱ ᱛᱟᱵᱚᱱ ᱚᱱᱠᱟ ᱜᱮ ᱛᱤᱸᱜᱩ ᱠᱟᱛᱮ, ᱫᱩᱲᱩᱵ ᱠᱟᱛᱮ ᱱᱟᱜ ᱛᱟᱵᱚᱱ ᱢᱮᱪ ᱠᱚᱫᱚ ᱠᱚ ᱧᱮᱞ ᱫᱟᱲᱮᱭᱟᱜᱼᱟ ᱛᱟᱵᱚᱱ᱾ ᱟᱨ ᱵᱷᱤᱲ ᱠᱚ ᱛᱟᱵᱚᱱ ᱟᱹᱰᱤ ᱥᱚᱠᱛᱚ ᱵᱷᱤᱲ, ᱢᱟᱱᱮ ᱱᱤᱭᱟᱹ ᱫᱷᱟᱣ 2025 ᱨᱮ ᱟᱯᱮ ᱯᱮ ᱧᱮᱞ ᱫᱟᱲᱮᱭᱟᱜ ᱠᱟᱱᱟ ᱛᱟᱵᱚᱱ, ᱡᱤᱞᱤᱧ ᱡᱤᱞᱤᱧ ᱫᱷᱟᱹᱵᱤᱡ ᱠᱚ ᱧᱮᱞᱚᱜ ᱠᱟᱱ ᱜᱮᱭᱟ, ᱦᱟᱱᱛᱮ ᱟᱹᱰᱤ ᱡᱤᱞᱤᱧ ᱫᱷᱟᱹᱵᱤᱡ ᱛᱟᱵᱚᱱ, ᱢᱟᱱᱮ ᱜᱚᱴᱟ ᱪᱟᱨᱤ ᱫᱷᱟᱨᱮ ᱜᱚᱴᱟ ᱠᱚ ᱯᱮᱨᱮᱡ ᱟᱠᱟᱱᱟ, ᱢᱟᱱᱮ ᱧᱮᱧᱮᱞ ᱞᱟᱹᱜᱤᱫ ᱠᱚ ᱚᱥᱩᱵᱤᱫᱷᱟ ᱩᱛᱟᱹᱨᱚᱜ ᱠᱟᱱᱟ ᱛᱟᱵᱚᱱ᱾ ᱛᱚ ᱯᱷᱟᱭᱱᱟᱞ ᱢᱮᱪ ᱞᱮᱠᱟᱛᱮ ᱱᱟᱜ ᱛᱟᱵᱚᱱ ᱱᱤᱛᱚᱜ ᱱᱟᱜ ᱮᱱᱮᱡ ᱠᱤᱱ ᱧᱟᱯᱟᱢ ᱟᱠᱟᱱᱟ, ᱦᱚᱞᱟ ᱨᱮᱱᱟᱜ ᱮ ᱨᱟᱠᱟᱵ ᱟᱠᱟᱱᱟ ᱥᱟᱢᱤᱨᱰᱤ FC versus ᱛᱮᱦᱮᱧᱤᱡ ᱡᱟᱦᱟᱸ ᱛᱟᱵᱚᱱ ᱥᱮᱢᱤ ᱯᱷᱟᱭᱱᱟᱞ ᱨᱮ ᱱᱟᱜ ᱫᱟᱲᱮ ᱟᱠᱟᱱᱟ ᱢᱩᱨᱢᱩ ᱥᱯᱳᱨᱴᱤᱝ DVM, ᱢᱮᱱᱫᱚ ᱪᱟᱱᱰᱤᱞ ᱴᱤᱢ ᱠᱟᱱᱟ ᱛᱟᱵᱚᱱ᱾ ᱛᱚ ᱱᱩᱠᱤᱱ ᱵᱷᱤᱛᱤᱨ ᱨᱮᱱᱟᱜ ᱛᱟᱵᱚᱱ ᱱᱤᱛᱚᱜ ᱮᱱᱮᱡ ᱦᱩᱭ ᱥᱟᱹᱛᱚᱜᱼᱟ ᱱᱚᱣᱟ ᱯᱷᱟᱭᱱᱟᱞ ᱢᱮᱪ᱾ ᱛᱚ ᱧᱮᱞᱮᱜᱼᱟ ᱱᱟᱜ ᱟᱵᱚ ᱚᱠᱚᱭ ᱴᱤᱢ ᱱᱟᱦᱟᱜ ᱛᱟᱵᱚᱱᱮ ᱡᱤᱛᱠᱟᱹᱨᱚᱜ ᱠᱟᱱᱟ ᱟᱨ ᱚᱠᱟ ᱞᱮᱠᱟ ᱮᱱᱮᱡ ᱠᱚ ᱱᱟᱦᱟᱜ ᱦᱩᱭ ᱥᱟᱹᱛᱚᱜ ᱠᱟᱱᱟ᱾ एक बेहद सुखद पल यहाँ पर आज खिलाड़ियों के साथ गतिविधि धीरे धीरे अपने कदमों को बढ़ाते हुए मैदान के अंदर आज का ये अंतिम मुकाबला ग्रैंड फिनाले, और इस ग्रैंड फिनाले में भी ये जबरदस्त खेल समिति FC Jharkhand और उनके साथ साथ मुर्मू स्पोर्टिंग DVM। चक्का माल का स्वागत है, भव्य स्वागत है खिलाड़ियों का और साथ ही साथ हमारे अतिथियों का। धीरे धीरे कदमों को बढ़ाते हुए मैदान की दिशा में एक विशेष पल यहाँ पर, और इस पल को हमने अपने कैमरे में कैद करने के लिए तमाम यूट्यूबर, तमाम अतिथि यहाँ पर मैदान के अंदर प्रवेश कर चुके हैं और कहीं ना कहीं एक बेहद सुखद घड़ी हुई है। हमारे बीच में उपस्थित और दोनों टीम के खिलाड़ी मैदान में कतार में खड़े हो चुके हैं। अतिथि भी जा रहे हैं उनसे करमर्दन करने के लिए, हैंडशेक करने के लिए, उनसे मुखातिब होने के लिए। मैं बता दूं, चॉकलेट कलर के जर्सी में टीम तैनात है, ये टीम है समिति FC, और व्हाइट कलर के जर्सी में जो टीम तैनात है, ये टीम है मुर्मू स्पोर्टिंग DVM। और ये फाइनल मुकाबला में जो खिलाड़ी पहला गोल दागेंगे, उनके लिए 1000 रुपया का इनामी राशि देवान हेम्ब्रम जी की तरफ से, जो कि सीआईएसएफ में जॉब करते हैं और आसनसोल में रहते हैं। बहुत बहुत शुक्रिया अदा करना चाहेंगे देवान विक्रम जी का। खेल के लिए उनका प्यार और जिंदादिली, दरियादिली हमेशा याद रखा जाएगा। पॉकेट में हर किसी का पैसा रहता है, लेकिन खिलाड़ियों का हौसला को बढ़ाने के लिए पैसा को खर्च करना, ये सभी के दिल में नहीं रहती है। ᱵᱟᱹᱭ ᱵᱟᱹᱭᱛᱮ ᱡᱚᱛᱚ ᱜᱮᱥᱴ ᱠᱷᱮᱞᱳᱰᱤᱭᱟᱹ ᱠᱚ ᱥᱟᱶ ᱛᱤ ᱛᱤ ᱥᱟᱯᱟᱵ ᱠᱟᱛᱮ ᱩᱯᱨᱩᱢ ᱠᱚ ᱫᱚᱦᱚᱭᱮᱫᱼᱟ᱾ ᱯᱩᱸᱰ ᱢᱮᱥᱟ ᱟᱨᱟᱜ ᱡᱟᱹᱨᱥᱤ ᱨᱮᱵᱚᱱ ᱧᱮᱞᱮᱫ ᱠᱚᱣᱟ ᱢᱩᱨᱢᱩ ᱥᱯᱳᱨᱴᱤᱝ ᱰᱤᱵᱤᱮᱢ, ᱢᱮᱱᱫᱚ ᱱᱟᱜ ᱰᱤᱥᱤ ᱪᱟᱱᱰᱤᱞ ᱨᱮᱱ ᱠᱷᱮᱞᱳᱰᱤᱭᱟᱹ ᱠᱚ᱾ सेवामणि सुंडी मैडम, एक्स चेयरपर्सन फिलिंग ब्लॉक, आसमान में उड़ाते हुए कहीं ना कहीं ᱡᱳᱜᱮᱥᱣᱚᱨ ᱵᱮᱥ ᱞᱮᱠᱟ ᱚᱠᱟᱭᱮᱱᱟ? ᱢᱤᱱᱟᱹᱧ ᱜᱮᱭᱟ᱾ ᱯᱤᱪᱷᱮ, ᱯᱤᱪᱷᱮ ᱦᱚ ᱡᱟ᱾ ᱳ᱾ ଆଜ୍ଞା, ଆଜ୍ଞା। All the best. ᱱᱩᱠᱩ ᱫᱚ ᱱᱟᱜ ᱛᱟᱵᱚᱱ ᱢᱩᱨᱢᱩ ᱥᱯᱳᱨᱴᱤᱝ ᱰᱤᱵᱤᱮᱢ, ᱱᱟᱹᱠᱤᱱ ᱱᱚᱛᱮ ᱨᱮ ᱢᱮᱱᱟᱜ ᱠᱤᱱᱟ ᱥᱩᱱᱤᱞ ᱞᱳᱦᱟᱨ ᱫᱟᱫᱟ ᱛᱟᱹᱠᱤᱱ᱾ ᱦᱮᱸ, ᱱᱩᱠᱤᱱ ᱫᱚ ᱱᱟᱜ ᱛᱟᱵᱚᱱ ᱟᱹᱰᱤ ᱱᱟᱯᱟᱭ ᱜᱮ ᱮᱱᱮᱡ ᱛᱟᱵᱚᱱ᱾ ᱟᱨ ᱪᱮᱫ ᱞᱮᱠᱟ ᱵᱩᱡᱷᱟᱹᱜ ᱠᱟᱱᱟ, ᱞᱟᱹᱭ ᱧᱚᱜ ᱵᱤᱱ? ᱟᱹᱰᱤ ᱵᱮᱥ, ᱦᱮᱸ? ᱴᱷᱤᱠ ᱜᱮᱭᱟ, ᱪᱟᱢᱯᱤᱭᱟᱱᱚᱜ ᱢᱟ ᱱᱤᱭᱟᱹ ᱫᱷᱟᱣ, ᱦᱮᱸ? ᱯᱩᱨᱟᱹ ᱠᱩᱨᱩᱢᱩᱴᱩ ᱪᱷᱩᱴᱟᱹᱣ ᱢᱟ, ᱦᱮᱸ? ᱴᱷᱤᱠ, ᱴᱷᱤᱠ᱾ ᱟᱨ ᱱᱚᱛᱮ ᱨᱮ ᱱᱟᱜ ᱛᱟᱵᱚᱱ ᱱᱟᱹᱠᱤᱱ ᱢᱮᱱᱟᱜ ᱠᱤᱱᱟ ᱨᱚᱧᱡᱤᱛ ᱵᱚᱭᱦᱟ ᱛᱟᱹᱠᱤᱱ᱾ ᱵᱚᱭᱦᱟ, ᱡᱚᱦᱟᱨ ᱜᱮ᱾ ᱟᱨ ᱪᱮᱫ ᱞᱮᱠᱟ? ᱱᱟᱯᱟᱭ ᱜᱮ ᱥᱮ? ᱴᱷᱤᱠ ᱜᱮᱭᱟ, ᱟᱹᱰᱤ ᱵᱮᱥ ᱫᱷᱟᱨᱟ ᱮᱱᱮᱡ ᱢᱟ, ᱦᱮᱸ? ᱴᱷᱤᱠ ᱜᱮᱭᱟ, ᱪᱟᱢᱯᱤᱭᱟᱱᱚᱜ ᱢᱟ ᱱᱚᱣᱟ ᱯᱷᱤᱞᱰ ᱠᱷᱚᱱ, ᱦᱮᱸ ᱥᱮ? ᱯᱩᱨᱟᱹ ᱠᱳᱥᱤᱥ ᱢᱟ, ᱱᱟᱯᱟᱭ ᱫᱷᱟᱨᱟ, ᱦᱮᱸ? ᱴᱷᱤᱠ, ᱴᱷᱤᱠ᱾ ଚ୍ୟାଲେଞ୍ଜର ସମ୍ମୁଖୀନ ହୋଇଛନ୍ତି ସମ୍ମୁଖୀ ଏଫ୍ସି। ᱡᱟᱦᱟᱸ ᱛᱤᱱᱟᱹᱜ ᱜᱮ ᱟᱭᱳ ᱠᱚ, ᱫᱟᱹᱭ ᱠᱚ, ᱵᱷᱟᱹᱭ ᱠᱚ, ᱵᱮᱥ ᱦᱚᱲ ᱥᱮᱴᱮᱨ ᱠᱟᱱᱟ, ᱥᱟᱱᱟᱢ ᱠᱚᱜᱮ ᱥᱟᱯᱲᱟᱣ ᱠᱚᱢᱤᱴᱤ ᱯᱟᱦᱴᱟ ᱠᱷᱚᱱ ᱥᱟᱹᱜᱩᱱ ᱫᱟᱨᱟᱢ᱾ जी, कुछ ही क्षण बाद फाइनल का मैच शुरू होगा। फाइनल का मैच शुरू होने से पहले मैं पुनः ᱱᱩᱠᱤᱱ ᱫᱟᱨᱟ ᱱᱚᱰᱮ ᱦᱚᱸ ᱱᱟᱜ ᱢᱮᱱᱟᱜ ᱟᱠᱟᱫ ᱠᱤᱱᱟ ᱛᱟᱵᱚᱱ ᱜᱳᱨᱟᱪᱟᱸᱫᱽ ᱢᱟᱨᱰᱤ ᱛᱟᱵᱚᱱ, ᱟᱹᱰᱤ ᱥᱴᱟᱨ ᱥᱴᱟᱨ ᱯᱞᱮᱭᱟᱨ ᱠᱚᱜᱮ ᱱᱟᱜ ᱛᱟᱵᱚᱱ ᱢᱮᱱᱟᱜ ᱟᱠᱟᱫ ᱠᱚᱣᱟ ᱱᱚᱣᱟ ᱢᱩᱨᱢᱩ ᱥᱯᱳᱨᱴᱤᱝ ᱱᱚᱣᱟ ᱰᱤᱵᱷᱤᱮᱢ ᱴᱤᱢ ᱨᱮ᱾ ᱟᱯᱮ ᱯᱮ ᱧᱮᱞ ᱫᱟᱲᱮᱭᱟᱠᱚ ᱠᱟᱱ ᱜᱮᱭᱟ᱾ तो चलिए, गोराचंद मांडी, ओडिशा के स्टार खिलाड़ी और रंजीत मांडी jersey number 9 पर नजर आ रहे हैं। फरहान एम 11 नंबर जर्सी में विकास नायक और 7 नंबर जर्सी में सुनील लोहार। चलिए, डीवीएम टीम के मैनेजर की बात करें, साना मुर्मू। साना मुर्मू की अगर बात की जाए, अपने जमाने में अच्छे फुटबॉलर रह चुके युवा अवस्था में। आजकल उन्होंने फॉरेस्ट गार्ड में अपने करियर को संवारा है। खेल में उनका काफी लगाव है, अपने युवा खिलाड़ी को आगे बढ़ाने के लिए हर समय तत्पर रहते हैं। देखने वाली बात है, जीत किनको मिलती। ᱱᱟᱯᱟᱭ ᱠᱷᱮᱞᱳᱰ ᱨᱮᱱᱟᱜ ᱯᱩᱨᱟᱹᱯᱩᱨᱤ ᱟᱥᱟ ᱢᱮᱱᱟᱜᱼᱟ᱾ ᱥᱚᱪᱤᱱ᱾ ᱟᱹᱰᱤ ᱵᱮᱥ ᱥᱟᱜᱟᱲ ᱧᱟᱢ ᱞᱟᱹᱜᱤᱫ ᱫᱚ᱾ ᱱᱟᱯᱟᱭ ᱛᱟᱞᱢᱮᱞ ᱢᱮᱱᱟᱜ ᱠᱷᱟᱱ ᱩᱱᱟᱹᱜ ᱜᱮ ᱱᱟᱯᱟᱭ ᱵᱚᱞ ᱠᱷᱮᱞ ᱢᱮᱱᱛᱮ ᱫᱟᱲᱮᱭᱟᱜᱼᱟ᱾ ᱥᱩᱱᱤᱞ᱾ ᱞᱟᱜᱟ ᱱᱤᱭᱟᱹ ᱛᱟᱞᱟᱨᱮ ᱴᱷᱟᱠᱩᱨ ᱠᱤᱥᱠᱩ 12 ᱱᱚᱢᱵᱚᱨ ᱡᱟᱹᱨᱥᱤ᱾ ᱱᱟᱯᱟᱭ ᱛᱷᱨᱩ ᱯᱟᱥ ᱛᱟᱠ ᱠᱚ ᱥᱩᱱᱤᱞ ᱞᱳᱦᱟᱨ ᱞᱟᱹᱜᱤᱫ᱾ ᱱᱮᱥᱱᱟᱞ ᱯᱞᱮᱭᱟᱨ ᱠᱟᱱ ᱜᱮᱭᱟ ᱥᱩᱱᱤᱞ ᱞᱳᱦᱟᱨ᱾ ONGC. Trying to control on the ball. Bhim trying to snatch the ball from the right wing. And eventually, the opponent team, jersey number 14, Sachin Tudu, to his teammate, Nemar Mardi, the most talented player of the team. It was all about Bhim this time. Dribbles the ball with a great speed to his teammate and the goalkeeper. Goalkeeper Sunil Tudu gives the ball to his teammate Biswanath Bhim this time. Well pass for Vikas Nayak, jersey number 11, who is well known as Goal Machine, this time Sunil Lohar, जो कि वंडर बॉय के नाम से जाने जाते हैं। गेंद को क्लियर करने के लिए कोशिश, अच्छी टर्न यहाँ पर। इस बार नेमार मार्डी गेंद को क्लियर करते हुए अपने साथी सचिन हांसदा के लिए। टीम में सचिन नामक दो खिलाड़ी, एक सचिन टुडू जर्सी नंबर 14 में, सचिन हांसदा जर्सी नंबर 9 में। यहाँ पर गेंद को क्लियर करना चाहा और इस बार सुनील लोहार तेज रफ्तार से गेंद को डिफेंड करते हुए साथी खिलाड़ी को तलाश रहे, टर्न किया, मूव किया, कमाल का खिलाड़ी है, परंतु छीने गए और जवाबी हमले के लिए तैयार है। मध्य रेखा के करीब से यहाँ पर गेंद सरकाते हुए अपने साथी के लिए राम इंद्रजीत ᱵᱚᱞ ᱱᱤᱡᱮᱨᱟᱜ ᱠᱟᱵᱽᱡᱟ ᱨᱮᱠᱤᱱ ᱫᱚᱦᱚ ᱠᱮᱫᱟ, ᱱᱟᱯᱟᱭ ᱰᱨᱤᱵᱞᱤᱝ᱾ ᱵᱤᱠᱟᱥ ᱞᱟᱹᱜᱤᱫ ᱫᱚ ᱵᱚᱞ ᱵᱟᱝ, ᱚᱸᱰᱮ ᱜᱷᱚᱱᱥᱟᱢ ᱵᱚᱞ ᱠᱤᱱ ᱧᱟᱢ ᱠᱮᱫᱟ, ᱢᱮᱱᱠᱷᱟᱱ ᱯᱩᱨᱟᱥᱟᱱ ᱢᱟᱨᱰᱤ, ᱯᱩᱨᱟᱥᱟᱱ ᱢᱟᱨᱰᱤ ᱠᱤᱪᱷᱩ ᱜᱟᱱ ᱥᱚᱢᱚᱭ ᱠᱤᱱ ᱦᱟᱛᱟᱣ ᱠᱮᱫᱟ᱾ ᱵᱚᱞ ᱠᱤᱱ ᱨᱤᱞᱤᱡᱽ ᱠᱮᱫᱟ ᱫᱩᱞᱩ ᱞᱟᱹᱜᱤᱫ ᱛᱮ, ᱫᱩᱞᱩ ᱵᱚᱞ ᱨᱤᱞᱤᱡᱽ ᱠᱮᱫᱟ ᱥᱩᱱᱤᱞ ᱞᱟᱹᱜᱤᱫ ᱛᱮ, ᱵᱮᱠ ᱯᱟᱥ ᱦᱩᱭ ᱟᱠᱟᱱᱟ᱾ ᱯᱩᱨᱟᱥᱟᱱ ᱵᱚᱞ ᱠᱞᱤᱭᱟᱨ ᱞᱟᱹᱜᱤᱫ ᱛᱮ ᱨᱤᱠᱟᱹ ᱨᱟᱝᱞᱟᱞ ᱴᱤᱢ ᱥᱮᱱᱴᱟᱨ ᱰᱤᱯᱷᱮᱱᱰᱟᱨ ᱵᱚᱞ ᱠᱚ ᱦᱟᱛᱟᱣ ᱠᱮᱫᱟ, ᱢᱮᱱᱠᱷᱟᱱ ᱡᱚᱵᱟᱵ ᱮᱢ ᱪᱮᱛᱟᱣ रंगलाल यहाँ पर फिर से गेंद अपने कदमों तले रखते हुए विकास के लिए मौका और यहाँ पर सेल्फ गोल। ᱟᱛᱢᱚᱜᱷᱟᱛᱤ ᱜᱳᱞ ᱦᱩᱭᱮᱱᱟ᱾ ᱱᱤᱡᱮ ᱱᱤᱡᱮ ᱛᱮ ᱡᱩᱫᱤ ᱱᱤᱡᱮ ᱥᱮᱫ ᱵᱤᱱ ᱜᱳᱞᱟ, ᱱᱚᱣᱟ ᱫᱚ ᱟᱛᱢᱚᱜᱷᱟᱛᱤ ᱜᱳᱞ ᱠᱚ ᱢᱮᱱᱟ᱾ ᱡᱩᱫᱤ ᱟᱛᱢᱚᱜᱷᱟᱛᱤ ᱜᱳᱞ ᱵᱚᱱ ᱪᱚᱨᱪᱟᱭᱟ, ᱱᱤᱛᱚᱝ ᱫᱷᱟᱹᱵᱤᱡ ᱛᱮ 22 ᱴᱤ ᱣᱟᱨᱞᱰ ᱠᱟᱯ ᱦᱩᱭ ᱟᱠᱟᱱᱟ᱾ 22 ᱴᱤ ᱣᱟᱨᱞᱰ ᱠᱟᱯ ᱨᱮ 2720 ᱴᱤ ᱜᱳᱞ ᱟᱠᱟᱱᱟ ᱟᱨ 2720 ᱴᱤ ᱜᱳᱞ ᱠᱷᱚᱱᱟᱜ 54 ᱴᱤ ᱜᱳᱞ ᱟᱛᱢᱚᱜᱷᱟᱛᱤ᱾ ଏବଂ ଚାମ୍ପିୟନ ହେଇଛନ୍ତି ମୁର୍ମୁ sporting DBM, the new champion in 2025 in the ground of BCMC. ᱛᱚ ᱱᱚᱰᱮ ᱠᱚ ᱦᱮᱡ ᱟᱠᱟᱱᱟ ᱵᱤᱠᱟᱥ᱾ ᱱᱚᱛᱮ ᱨᱮ ᱱᱟᱦᱟᱜ ᱛᱟᱵᱚᱱ ᱢᱮᱱᱟᱜ ᱟᱠᱟᱫ ᱠᱚᱣᱟ ᱱᱩᱠᱩ ᱪᱟᱢᱯᱤᱭᱟᱱ ᱴᱤᱢ, ᱢᱮᱱᱫᱚ ᱢᱩᱨᱢᱩ ᱥᱯᱳᱨᱴᱤᱝ DBM᱾ ᱯᱩᱨᱟᱹ ᱛᱚ ᱯᱩᱨᱟᱹ ᱥᱮᱞᱯᱷᱤ ᱠᱚ ᱱᱟᱜ ᱠᱚ ᱤᱫᱤ ᱵᱟᱲᱟᱭᱮᱫᱼᱟ ᱛᱟᱵᱚᱱ᱾ ᱡᱟᱦᱟᱸ ᱛᱟᱵᱚᱱ ᱱᱚᱛᱮ ᱨᱮ ᱢᱮᱱᱟᱜ ᱠᱤᱱᱟ ᱠᱤᱱ ᱥᱴᱟᱨ ᱯᱞᱮᱭᱟᱨ ᱨᱚᱧᱡᱤᱛ ᱢᱟᱨᱰᱤ ᱛᱤᱠᱤᱱ ᱥᱟᱞᱟᱜ ᱛᱟᱵᱚᱱ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚ ᱱᱚᱝᱠᱟ ᱯᱩᱨᱟᱹ ᱯᱷᱳᱴᱳ ᱠᱚ ᱥᱮᱞᱯᱷᱤ ᱠᱚ ᱯᱩᱨᱟᱹ ᱪᱟᱹᱞᱩ ᱟᱠᱟᱱᱟ, ᱟᱹᱰᱤ ᱱᱟᱯᱟᱭ ᱜᱮ ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱵᱮᱥᱴ ᱚᱯᱷ ᱞᱟᱠ᱾ ᱴᱷᱤᱠ ᱜᱮᱭᱟ, ᱟᱹᱰᱤ ᱱᱟᱯᱟᱭ, ᱟᱹᱰᱤ ᱱᱟᱯᱟᱭ ᱮᱱᱮᱡ ᱠᱚᱫᱚ ᱦᱩᱭᱱᱟ, ᱦᱮᱸ᱾ ᱴᱷᱤᱠ ᱟᱪᱷᱮ, ᱱᱚᱝᱠᱟ ᱜᱮ ᱠᱚᱱᱴᱤᱱᱤᱭᱩ ᱪᱟᱹᱞᱩ ᱠᱟᱜ ᱢᱟ, ᱦᱮᱸ᱾ ᱱᱚᱜᱼᱚᱭ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ, ᱟᱹᱰᱤ ᱱᱟᱯᱟᱭ ᱜᱮ ᱱᱟᱜ ᱛᱟᱵᱚᱱ ᱱᱚᱣᱟ ᱯᱷᱩᱴᱵᱚᱞ ᱴᱩᱨᱱᱟᱢᱮᱱᱴ ᱮᱱᱮᱡ ᱦᱩᱭ ᱥᱟᱹᱛ ᱮᱱᱟ, ᱟᱹᱰᱤ ᱵᱷᱮᱜᱟᱨ ᱜᱮ ᱛᱟᱵᱚᱱ ᱯᱷᱟᱭᱱᱟᱞ ᱢᱮᱪ ᱛᱟᱦᱮᱸ ᱱᱟ ᱛᱟᱵᱚᱱ ᱢᱩᱨᱢᱩ ᱥᱯᱳᱨᱴᱤᱝ DBM ᱢᱮᱱᱫᱚ ᱪᱟᱱᱰᱤᱞ ᱴᱤᱢ ᱵᱷᱟᱨᱥᱮᱥ ᱥᱟᱢᱨᱤᱰᱤ FC ᱵᱤᱥᱤ ᱨᱮᱱᱟᱜ ᱛᱟᱵᱚᱱ᱾ ᱛᱚ ᱢᱩᱪᱟᱹᱫ ᱥᱚᱢᱚᱭ ᱨᱮ ᱢᱮᱱᱫᱚ ᱛᱟᱵᱚᱱ ᱡᱟᱥᱴ 1 ᱢᱤᱱᱤᱴ 30 ᱥᱮᱠᱮᱱᱰ ᱜᱟᱱ ᱨᱮᱱᱟᱜ ᱛᱟᱵᱚᱱ ᱛᱟᱦᱮᱸ ᱞᱮᱱᱟ᱾ ᱛᱚ ᱤᱱᱟᱹ ᱵᱮᱲᱟ ᱨᱮ ᱛᱟᱵᱚᱱ ᱡᱟᱦᱟᱱᱟᱜ ᱛᱟᱵᱚᱱ ᱥᱟᱢᱨᱤᱰᱤ ᱜᱩᱞᱤ ᱥᱮᱫ ᱛᱟᱵᱚᱱ ᱱᱩᱠᱩ ᱢᱩᱨᱢᱩ ᱥᱯᱳᱨᱴᱤᱝ DBM player ᱠᱷᱚᱱᱟᱜ ᱛᱟᱵᱚᱱ ᱠᱚ ᱥᱩᱴ ᱤᱫᱤ ᱞᱮᱫᱼᱟ᱾ ᱛᱚ ᱤᱱᱟᱹ ᱵᱮᱲᱟ ᱨᱮ ᱥᱟᱭᱤᱰ ᱫᱷᱟᱨᱟ ᱠᱷᱚᱱᱟᱜ ᱛᱟᱵᱚᱱ ᱥᱩᱴ ᱞᱮᱫᱼᱟ ᱠᱚ ᱱᱩᱠᱩ DBM team. ᱛᱚ ᱥᱟᱢᱨᱤᱰᱤ FC player ᱜᱮ ᱱᱟᱜ ᱛᱟᱵᱚᱱ ᱚᱠᱟ ᱞᱮᱠᱟ ᱥᱩᱴ ᱵᱟᱡᱟᱣ ᱠᱮᱜᱼᱟ ᱛᱟᱵᱚᱱ, ᱥᱤᱫᱷᱟᱹ ᱟᱠᱚ ᱥᱮᱫ ᱜᱮ ᱱᱟᱜ ᱮ ᱜᱳᱞ ᱠᱮᱜᱼᱟ᱾ ᱢᱩᱪᱟᱹᱫ ᱵᱮᱲᱟ ᱨᱮ ᱛᱟᱵᱚᱱ ᱱᱟᱜ ᱠᱚ ᱟᱠᱚ ᱛᱮᱜᱮ ᱱᱟᱜ ᱛᱟᱵᱚᱱ ᱠᱚ ᱥᱩᱴ ᱠᱷᱟᱹᱲ ᱠᱮᱜᱼᱟ᱾ ᱱᱤᱡᱮᱨᱟᱜ ᱜᱚᱞᱤ ᱨᱮ᱾ ᱛᱚ ᱱᱚᱜᱼᱚ ᱱᱚᱝᱠᱟ ᱛᱟᱵᱚᱱ ᱱᱤᱭᱟᱹ ᱫᱷᱟᱣ ᱪᱟᱢᱯᱤᱭᱟᱱ ᱮᱱᱟᱭ ᱱᱚᱣᱟ 2025, ᱡᱟᱦᱟᱸ ᱛᱟᱵᱚᱱ ᱱᱚᱣᱟ ᱟᱞᱮ ᱟᱹᱛᱩ ᱱᱟᱨᱟᱱᱯᱩᱨ ᱵᱤᱫᱩ ᱪᱟᱸᱫᱟᱱ ᱪᱟᱢᱯᱤᱭᱟᱱᱥ ᱴᱨᱚᱯᱷᱤ ᱡᱟᱦᱟᱱᱟᱜ ᱛᱟᱦᱮᱸ ᱞᱮᱱᱟ ᱛᱟᱵᱚᱱ ᱱᱤᱭᱟᱹ ᱫᱷᱟᱣ 2 ᱞᱟᱠᱷ ᱴᱟᱠᱟ ᱨᱤᱱᱤᱡ ᱱᱟᱜ ᱦᱚᱠᱫᱟᱨ ᱟᱠᱟᱱᱟ ᱛᱟᱵᱚᱱ ᱪᱟᱢᱯᱤᱭᱟᱱ ᱴᱤᱢ ᱱᱟᱜ ᱛᱟᱵᱚᱱ᱾ ᱟᱨ ᱨᱟᱱᱟᱨᱥ ᱟᱯ ᱴᱤᱢ ᱛᱟᱵᱚᱱ ᱥᱟᱢᱤᱨᱰᱤ FC᱾ ᱛᱚ ᱱᱚᱜᱼᱚ ᱱᱚᱝᱠᱟ ᱟᱹᱰᱤ ᱥᱚᱠᱛᱚ ᱜᱮ ᱱᱟᱜ ᱛᱟᱵᱚᱱ ᱫᱤᱥᱚᱢ ᱯᱮᱲᱟ ᱠᱚᱫᱚ, ᱧᱮᱧᱮᱞᱤᱭᱟᱹ ᱠᱚᱫᱚ ᱱᱟᱜ ᱠᱚ ᱦᱮᱡ ᱟᱠᱟᱱᱟ ᱛᱟᱵᱚᱱ᱾ ᱟᱹᱰᱤ ᱱᱟᱯᱟᱭ ᱜᱮ ᱱᱟᱜ ᱛᱟᱵᱚᱱ ᱡᱟᱦᱟᱱᱟᱜ ᱛᱟᱵᱚᱱ ᱯᱷᱩᱴᱵᱚᱞ ᱮᱱᱮᱡ ᱠᱚᱫᱚ ᱦᱩᱭ ᱥᱟᱹᱛ ᱮᱱᱟ, ᱟᱹᱰᱤ ᱱᱟᱯᱟᱭ, ᱟᱹᱰᱤ ᱵᱮᱥ ᱜᱮ ᱱᱟᱜ ᱛᱟᱵᱚᱱ᱾ ᱛᱚ ᱱᱚᱜᱼᱚ ᱱᱚᱝᱠᱟ ᱫᱮᱠᱷᱟᱣ ᱵᱚᱱᱟᱹᱧ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ ᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱡᱟᱭᱜᱟ ᱨᱮᱱᱟᱜ ᱛᱟᱵᱚᱱ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾